ᱵᱚᱭᱮᱥ ᱮᱱᱟ ᱵᱚᱱ, ᱵᱟᱵᱚᱱ ᱫᱟᱲᱮᱭᱟᱜᱼᱟ᱾ ᱟᱵᱚᱨᱮᱱ ᱜᱤᱫᱽᱨᱟᱹ ᱠᱚᱫᱚ ᱟᱵᱚ ᱥᱟᱱᱛᱟᱲ ᱛᱮᱜᱮ ᱵᱚᱱ ᱚᱞ ᱦᱚᱪᱚ ᱠᱚᱣᱟ᱾ ᱢᱟᱱᱮ ᱟᱹᱵᱤᱱᱟᱜ ᱱᱚᱣᱟ ᱢᱚᱛᱚ ᱢᱮᱱᱟᱜ ᱟᱠᱟᱫᱟ᱾ ᱚᱱᱟ ᱢᱚᱛ ᱫᱚ ᱦᱟᱸᱜ ᱢᱮᱱᱟᱜ ᱛᱟᱵᱚᱱᱟ᱾ ᱟᱨ ᱚᱱᱟ ᱨᱟᱹᱥᱠᱟᱹ ᱛᱮ ᱛᱮᱦᱮᱧ ᱢᱟᱱᱮ ᱡᱷᱟᱲᱠᱷᱚᱸᱰ ᱫᱤᱥᱚᱢ ᱠᱷᱚᱱ ᱳᱰᱤᱥᱟ ᱛᱮᱵᱤᱱ ᱦᱮᱡ ᱟᱠᱟᱱᱟ᱾ ᱟᱹᱞᱤᱧ ᱞᱟᱹᱭ ᱦᱤᱥᱟᱹᱵ ᱛᱮᱫᱚ ᱟᱵᱚ ᱥᱟᱱᱛᱟᱲ ᱡᱟᱦᱟᱸ ᱛᱤᱱᱟᱹᱜ ᱜᱮ ᱢᱮᱱᱟᱜ ᱵᱚᱱᱟ ᱜᱚᱴᱟ ᱵᱷᱟᱨᱚᱛ ᱫᱤᱥᱚᱢ ᱨᱮ, ᱟᱵᱚ ᱥᱟᱱᱛᱟᱲ ᱫᱤᱥᱚᱢ ᱨᱮ ᱟᱵᱚ ᱚᱲᱟᱜ ᱨᱮ ᱡᱚᱛᱚ ᱟᱵᱚ ᱥᱟᱱᱛᱟᱲ ᱵᱚᱱ ᱥᱮᱬᱟᱭᱟ, ᱟᱵᱚ ᱚᱞ ᱪᱤᱠᱤ ᱛᱮ ᱫᱩᱣᱟᱹᱨ ᱨᱮᱵᱚᱱ ᱚᱞᱟ᱾ ᱟᱵᱚᱣᱟᱜ ᱡᱮᱢᱚᱱ ᱱᱤᱛᱚᱜ ᱥᱟᱨᱱᱟ ᱫᱷᱚᱨᱚᱢ ᱢᱤᱫᱴᱮᱱ ᱢᱮᱱᱟᱜᱼᱟ, ᱥᱮ ᱱᱤᱛᱚᱜ ᱫᱚ ᱦᱟᱸᱜ ᱫᱷᱚᱨᱚᱢ ᱫᱚ ᱦᱟᱸᱜ ᱟᱹᱰᱤ ᱜᱟᱱ ᱦᱟᱸᱜ ᱵᱚᱱ ᱨᱟᱯᱟᱪᱟᱜ ᱠᱟᱱ ᱜᱮᱭᱟ᱾ ᱮᱱᱠᱷᱟᱱ ᱚᱱᱟ ᱠᱚᱜᱮ ᱟᱵᱚ ᱵᱮᱥᱤ ᱵᱚᱱ ᱪᱟᱨᱪᱟᱭᱟ, ᱚᱱᱟ ᱠᱚ ᱱᱤᱡᱮᱨ ᱱᱤᱡᱮᱨ ᱚᱲᱟᱜ ᱨᱮᱵᱚᱱ ᱵᱮᱱᱟᱣᱟ᱾ ᱟᱨ ᱡᱟᱦᱟᱸ ᱞᱮᱠᱟ ᱱᱚᱰᱮ ᱚᱞ ᱪᱤᱠᱤ ᱨᱮᱱᱟᱜ ᱪᱤᱛᱟᱹᱨ ᱢᱟ ᱵᱟᱝᱜᱮ ᱧᱮᱞ ᱞᱮᱱᱟ ᱥᱮ, ᱛᱚᱵᱮ ᱩᱲᱤᱭᱟᱹ ᱛᱮ ᱵᱮᱱᱚᱨ ᱠᱚᱫᱚ ᱧᱮᱞ ᱞᱮᱱᱟ, ᱚᱱᱟ ᱵᱤᱱ ᱯᱟᱲᱦᱟᱣ ᱫᱟᱲᱮᱭᱟᱜ ᱠᱟᱱᱟ ᱥᱮ ᱵᱟᱝ? ᱩᱲᱤᱭᱟᱹ ᱛᱮᱫᱚ ᱟᱹᱞᱤᱧ ᱫᱚ ᱵᱟᱹᱞᱤᱧ ᱯᱟᱲᱦᱟᱣ ᱫᱟᱲᱮᱭᱟᱜ ᱠᱟᱱᱟ᱾ ᱦᱮᱸ, ᱮᱱᱠᱷᱟᱱ ᱨᱚᱲ ᱫᱚ ᱤᱱᱠᱟᱹ ᱞᱤᱧ ᱜᱟᱱ ᱫᱟᱲᱮᱭᱟᱜᱼᱟ, ᱯᱟᱲᱦᱟᱣ ᱫᱚ ᱵᱟᱹᱞᱤᱧ ᱜᱟᱱ ᱫᱟᱲᱮᱭᱟᱜᱼᱟ᱾ ᱦᱮᱸ, ᱢᱮᱱᱠᱷᱟᱱ ᱡᱟᱦᱟᱸ ᱛᱤᱱᱟᱹᱜ ᱦᱩᱰᱤᱧ ᱵᱚᱱ ᱧᱮᱞ ᱠᱮᱫ, ᱡᱚᱛᱚ ᱩᱲᱤᱭᱟᱹ ᱛᱮᱜᱮ ᱚᱞ ᱟᱠᱟᱱᱟ᱾ ᱩᱲᱤᱭᱟᱹ ᱛᱮᱜᱮ ᱚᱞ ᱟᱠᱟᱱᱟ᱾ ᱮᱱᱠᱷᱟᱱ ᱠᱟᱹᱦᱤ ᱱᱟ ᱠᱟᱹᱦᱤ ᱱᱚᱰᱮ ᱟᱯᱮ ᱟᱞᱚ ᱵᱮᱱᱟᱣ ᱯᱮ᱾ ᱟᱫᱚ ᱚᱱᱮ ᱚᱱᱟ ᱜᱮ ᱦᱟᱸᱜ ᱱᱚᱰᱮ ᱫᱚ ᱠᱟᱹᱴᱤᱡ ᱟᱞᱮ ᱮᱬᱜᱟᱜ ᱞᱮ ᱵᱩᱡᱷᱟᱹᱣ ᱠᱮᱜᱼᱟ᱾ ᱟᱹᱰᱤ ᱜᱟᱱ᱾ ᱡᱚᱦᱟᱨ, ᱤᱧ ᱫᱚ ᱢᱟᱱᱠᱟᱹᱨᱤ ᱦᱟᱸᱥᱫᱟ, ᱵᱷᱚᱸᱡᱽ ᱠᱷᱮᱨᱣᱟᱞ ᱡᱩᱢᱤ ᱨᱮ ᱯᱷᱟᱣᱩᱱᱰᱟᱨ ᱠᱟᱱᱟᱞᱤᱧ᱾ ᱟᱨ ᱜᱚᱢᱠᱮ, ᱛᱮᱦᱮᱧᱟᱜ ᱪᱮᱫ ᱞᱮᱠᱟ ᱥᱛᱷᱤᱛᱤ ᱱᱚᱰᱮ ᱵᱚᱱ ᱧᱮᱞᱮᱜᱼᱟ? ᱟᱭᱢᱟ ᱦᱚᱲ ᱢᱟ ᱵᱟᱹᱱᱩᱜ ᱠᱚᱣᱟ᱾ ᱛᱮᱦᱮᱧ ᱡᱟᱦᱟᱸ 72 ᱜᱷᱚᱱᱴᱟ ᱯᱨᱳᱜᱨᱟᱢ ᱛᱟᱦᱮᱸ ᱠᱟᱱᱟ, ᱛᱚᱵᱮ 4 ᱜᱷᱚᱱᱴᱟ ᱦᱚᱸ ᱵᱟᱝ ᱦᱩᱭ ᱞᱮᱱᱟ᱾ ᱱᱚᱰᱮᱱᱟᱜ ᱪᱮᱫ ᱞᱮᱠᱟᱱᱟᱜ ᱚᱵᱚᱥᱛᱷᱟ ᱵᱚᱱ ᱧᱮᱞᱟ? ᱢᱟᱱᱮ ᱠᱟᱪᱨᱟ ᱞᱮᱠᱟ ᱧᱮᱞᱚᱜᱚᱜ ᱠᱟᱱᱟ᱾ ᱮᱱᱠᱷᱟᱱ ᱪᱮᱫ ᱵᱤᱱ ᱜᱚᱢᱠᱮ, ᱵᱟᱝᱟ, 4 ᱜᱷᱚᱱᱴᱟ ᱫᱚ ᱵᱟᱝᱟ᱾ ᱱᱚᱣᱟ ᱫᱚ ᱟᱞᱮ ᱥᱟᱯᱲᱟᱣ ᱠᱟᱜ ᱞᱮ 15 ᱫᱤᱱ ᱠᱷᱚᱱ᱾ ᱟᱨ ᱱᱚᱣᱟ ᱨᱮᱭᱟᱜ ᱫᱟᱭᱤᱛᱛᱚ ᱠᱤᱪᱷᱩ ᱟᱞᱮ ᱠᱚ ᱮᱢᱟᱫ ᱞᱮ ᱛᱟᱦᱮᱸ ᱠᱚ᱾ 4 ᱫᱤᱱ ᱫᱚ ᱵᱟᱝ, ᱟᱹᱰᱤ ᱞᱟᱠᱷ ᱞᱟᱠᱷ ᱦᱚᱲ ᱞᱮ ᱟᱹᱜᱩ ᱞᱮᱫ ᱠᱚ ᱛᱟᱦᱮᱸᱫ ᱞᱮ᱾ ᱥᱮᱴᱮᱨ ᱞᱮᱱᱟ ᱠᱚ᱾ ᱤᱠᱷᱟᱹᱱ ᱱᱚᱣᱟ ᱯᱚᱨᱤᱥᱛᱷᱤᱛᱤ ᱱᱚᱝᱠᱟᱱ ᱡᱚᱴᱤᱞ ᱯᱚᱨᱤᱥᱛᱷᱤᱛᱤ ᱦᱩᱭᱱᱟ, ᱡᱟᱦᱟᱸ ᱪᱮ ᱛᱮᱦᱮᱧ ᱱᱟᱥᱮᱱᱟᱜ ᱦᱚᱭ ᱛᱮᱜᱮ ᱡᱚᱛᱚᱣᱟᱜ ᱨᱟᱹᱯᱩᱫ ᱪᱟᱵᱟᱭᱮᱱᱟ᱾ ᱟᱨ ᱱᱚᱣᱟ ᱨᱮᱭᱟᱜ ᱠᱷᱚᱨᱪᱟ ᱢᱟ ᱵᱟᱲᱟᱭ ᱜᱮᱭᱟ ᱛᱤᱱᱟᱹᱜ ᱴᱟᱠᱟ ᱠᱷᱚᱨᱪᱟ ᱟᱠᱟᱱᱟ, ᱦᱤᱥᱟᱹᱵ ᱵᱟᱹᱱᱩᱜ ᱟᱹᱱᱤᱡ᱾ 8 ᱠᱳᱴᱤ ᱴᱟᱠᱟ ᱨᱮ ᱦᱮᱡ ᱟᱠᱟᱱᱟ ᱛᱟᱦᱮᱸᱫ ᱥᱚᱨᱠᱟᱨ ᱴᱷᱮᱱ ᱠᱷᱚᱱ᱾ ᱥᱟᱶᱛᱮ ᱟᱞᱮ ᱠᱤᱪᱷᱩ ᱜᱟᱱ ᱩᱱᱠᱩ ᱴᱨᱟᱥᱴ ᱠᱚ ᱟᱨ ᱵᱟᱝ ᱠᱤᱪᱷᱩ ᱜᱟᱱ ᱜᱚᱵᱷᱢᱮᱱᱴ ᱛᱚᱨᱚᱯᱷ ᱠᱷᱚᱱ ᱛᱮᱦᱮᱧ ᱠᱚ ᱢᱮᱛᱟᱜ ᱛᱟᱦᱮᱸᱫ ᱡᱮ ᱟᱞᱮ ᱢᱟ 15 ᱫᱤᱱ ᱠᱷᱚᱱ ᱠᱚ ᱴᱟᱭᱤᱢ ᱠᱚ ᱮᱢᱟᱫ ᱞᱮ ᱛᱟᱦᱮᱸᱫ ᱡᱮ ᱟᱯᱮ ᱨᱮᱱ ᱦᱚᱲ ᱟᱹᱜᱩ ᱠᱚᱯᱮ, ᱜᱟᱹᱰᱤ ᱢᱚᱴᱚᱨ ᱞᱮ ᱮᱢᱟ ᱯᱮᱭᱟᱞᱮ, ᱟᱹᱜᱩ ᱠᱚᱯᱮ, ᱧᱮᱞ ᱦᱚᱪᱚ ᱠᱚᱯᱮ᱾ ᱮᱠᱷᱟᱱ ᱡᱚᱛᱚ ᱫᱩᱠ ᱠᱟᱛᱷᱟ ᱦᱩᱭᱩᱜ ᱠᱟᱱᱟ, ᱟᱹᱞᱤᱧ ᱢᱟ ᱩᱱᱟᱹᱜ ᱢᱟᱨᱟᱝ ᱯᱟᱣᱟᱨ ᱠᱟᱱ ᱛᱟᱹᱞᱤᱧ, ᱩᱱᱟᱹᱜ ᱢᱟᱨᱟᱝ ᱯᱩᱨᱟᱹ ᱢᱚᱭᱩᱨᱵᱷᱚᱸᱡᱽ ᱨᱮᱱ ᱦᱚᱲ ᱞᱤᱧ ᱟᱹᱜᱩᱭᱮᱫ ᱠᱚ ᱛᱟᱦᱮᱸᱫ ᱞᱤᱧ᱾ ᱯᱟᱠᱟ ᱯᱟᱠᱤ ᱟᱹᱰᱤ 800 ᱡᱚᱱᱟᱜ ᱟᱹᱞᱤᱧ ᱜᱟᱹᱰᱤ ᱞᱤᱧ ᱠᱚᱭᱮᱫ ᱠᱚ ᱛᱟᱦᱮᱸᱫ, 800 ᱡᱚᱱᱟᱜ ᱜᱟᱹᱰᱤ ᱮᱢᱟᱞᱤᱧ ᱯᱮ, ᱟᱹᱞᱤᱧ ᱯᱮᱭᱟ ᱜᱟᱹᱰᱤ ᱠᱚ ᱮᱢᱟᱫ ᱞᱤᱧᱟ᱾ ᱛᱮᱦᱮᱧ ᱦᱚᱲ ᱦᱚᱸ ᱦᱟᱞᱮ ᱰᱟᱞᱮ ᱨᱟᱥᱛᱟ ᱨᱮ ᱢᱮᱱᱟᱜ ᱠᱚᱣᱟ᱾ ᱱᱚᱰᱮ ᱡᱟᱦᱟᱸ ᱛᱤᱱᱟᱹᱜ ᱞᱤᱧ ᱟᱹᱜᱩ ᱠᱮᱫ ᱠᱚᱣᱟᱞᱤᱧ, ᱱᱩᱠᱩ ᱦᱚᱸ ᱛᱚ ᱦᱟᱞᱮ ᱰᱟᱞᱮ ᱨᱮ ᱢᱮᱱᱟᱜ ᱠᱚᱣᱟ, ᱡᱟᱦᱟᱸ ᱪᱮ ᱱᱤᱛᱚᱝ ᱜᱟᱹᱰᱤ ᱨᱮᱭᱟᱜ ᱥᱩᱱᱩᱢ ᱨᱮᱭᱟᱜ ᱯᱩᱭᱥᱟᱹ ᱦᱚᱸ ᱵᱟᱹᱪᱩᱜ ᱟᱹᱱᱤᱡ ᱛᱟᱠᱚ᱾ ᱱᱚᱝᱠᱟ ᱚᱵᱚᱥᱛᱷᱟ ᱨᱮ ᱢᱮᱱᱟᱜ ᱛᱮᱦᱮᱧ ᱟᱞᱮ ᱞᱮ ᱯᱷᱳᱱ ᱟᱠᱟᱫ ᱛᱮᱦᱮᱧ ᱱᱩᱠᱩ ᱞᱮ ᱠᱩᱞᱤ ᱠᱚ ᱯᱮ, ᱚᱠᱚᱭ ᱞᱮ ᱠᱚᱭᱟ ᱛᱮᱦᱮᱧ ᱟᱞᱮ ᱱᱚᱣᱟ ᱨᱮᱭᱟᱜ ᱠᱷᱚᱨᱪᱟ? ᱛᱮᱦᱮᱧ ᱛᱟᱦᱞᱮ ATO phone ᱟᱭ ᱯᱮ, ᱚᱠᱚᱭ ᱢᱮᱱᱟᱭ RTO phone ᱟᱭ ᱯᱮ, ᱚᱠᱚᱭ ᱢᱮᱱᱟᱭ ADM phone ᱟᱭ ᱯᱮ, ᱚᱠᱚᱭ ᱢᱮᱱᱟᱭ ᱦᱟᱹᱱᱤ ᱠᱚᱞᱮᱠᱴᱚᱨ ᱯᱷᱳᱱ ᱟᱭ ᱯᱮ᱾ ᱛᱮᱦᱮᱧ ᱚᱠᱚᱭ ᱞᱮ ᱯᱷᱳᱱᱟ? ᱯᱷᱳᱱ ᱯᱷᱳᱱ ᱞᱟᱸᱜᱟᱭᱮᱱ ᱠᱷᱟᱱ ᱞᱮ ᱱᱚᱰᱮ ᱞᱮ ᱡᱤᱨᱟᱹᱣ ᱠᱟᱱᱟ ᱟᱞᱮ ᱫᱚ᱾ ᱟᱨ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱡᱟᱦᱟᱸ ᱛᱤᱱᱟᱹᱜ ᱪᱤᱛᱟᱹᱨ ᱵᱚᱱ ᱧᱮᱞᱮᱫ ᱛᱟᱦᱮᱸᱱ, ᱥᱟᱱᱟᱢ ᱞᱮᱠᱟᱱᱟᱜ ᱛᱮᱦᱮᱧ ᱚᱞ ᱪᱤᱠᱤ ᱨᱮᱱᱟᱜ ᱠᱟᱛᱷᱟ ᱨᱟᱠᱟᱵᱚᱜ ᱠᱟᱱᱟ, ᱛᱚᱵᱮ ᱟᱭᱢᱟ ᱡᱟᱭᱜᱟ ᱨᱮᱜᱮ ᱱᱚᱰᱮ ᱡᱚᱛᱚ ᱦᱳᱨᱰᱤᱝ ᱨᱮ ᱛᱮᱦᱮᱧ ᱩᱲᱤᱭᱟᱹ ᱛᱮ ᱚᱞ ᱟᱠᱟᱱᱟ᱾ ᱱᱚᱣᱟ ᱪᱮᱫ ᱵᱤᱱ ᱢᱮᱱᱟ? ᱡᱚᱛᱚ ᱠᱚ ᱫᱩᱠ ᱠᱟᱛᱷᱟ ᱦᱩᱭᱩᱜ ᱠᱟᱱᱟ, ᱚᱱᱟ ᱤᱧᱟᱹᱜ ᱵᱮᱠᱛᱤᱜᱚᱛᱚ ᱦᱚᱸ ᱟᱨ ᱱᱚᱰᱮᱱᱟᱜ ᱦᱚᱲᱟᱜ ᱦᱚᱸ᱾ ᱱᱚᱰᱮ ᱡᱟᱦᱟᱸ ᱦᱩᱭᱩᱜ ᱠᱟᱱᱟ, ᱚᱱᱟ ᱫᱚ ᱯᱚᱞᱤᱴᱤᱠᱟᱞ ᱦᱩᱭᱩᱜ ᱠᱟᱱᱟ, ᱱᱚᱰᱮ ᱫᱚ BJP ᱟᱜ ᱯᱚᱞᱤᱴᱤᱠᱟᱞ ᱦᱩᱭᱩᱜ ᱠᱟᱱᱟ᱾ ᱛᱮᱦᱮᱧ ᱡᱩᱫᱤ ᱯᱮ ᱞᱟᱜᱟᱣ ᱠᱟᱜ ᱯᱮ ᱜᱩᱨᱩ ᱜᱚᱢᱠᱮᱭᱟᱜ ᱛᱮᱦᱮᱧ ᱥᱮᱱᱴᱮᱱᱟᱨᱤ ᱯᱨᱳᱜᱨᱟᱢ ᱦᱩᱭᱩᱜ ᱠᱟᱱᱟ, ᱛᱮᱦᱮᱧ ᱫᱚ ᱜᱩᱨᱩ ᱜᱚᱢᱠᱮ ᱯᱷᱳᱴᱳ ᱪᱤᱛᱟᱹᱨ ᱜᱮ ᱵᱟᱹᱧ ᱫᱷᱚᱨᱟᱣ ᱞᱮᱱᱟ᱾ ᱤᱧ ᱫᱚ ᱵᱟᱹᱧ ᱫᱷᱚᱨᱟᱣ ᱟᱠᱟᱫ, ᱦᱚᱲ ᱠᱚ ᱫᱷᱚᱨᱟᱣ ᱜᱮ ᱪᱚᱝ, ᱵᱟᱭ ᱫᱷᱚᱨᱟᱣ ᱞᱮᱱᱟ᱾ ᱟᱨ ᱛᱮᱦᱮᱧ ᱠᱚ ᱢᱟᱱᱟᱣᱮᱫᱼᱟ 100 ᱵᱚᱨᱥᱚ ᱚᱞ ᱪᱤᱠᱤ ᱢᱤᱥᱚᱱ ᱥᱮᱱᱴᱮᱱᱟᱨᱤ ᱯᱨᱳᱜᱨᱟᱢ᱾ ᱮᱠᱟᱞ ᱢᱤᱫᱴᱤᱡ ᱦᱚᱸ ᱚᱞ ᱪᱤᱠᱤ ᱛᱮ ᱵᱟᱭ, ᱡᱚᱛᱚ ᱩᱲᱤᱭᱟ ᱛᱮ ᱚᱞ ᱟᱠᱟᱱᱟ᱾ ᱡᱚᱛᱚ ᱠᱚ ᱫᱩᱠ ᱵᱩᱡᱷᱟᱹᱜ ᱠᱟᱱᱟ᱾ ᱜᱩᱨᱩ ᱜᱚᱢᱠᱮ ᱚᱯᱚᱢᱟᱱ, ᱱᱚᱝᱠᱟ ᱚᱯᱚᱢᱟᱱ ᱟᱞᱚᱯᱮ ᱮᱢᱟᱭᱟ᱾ ᱡᱩᱫᱤ ᱵᱟᱝ ᱯᱮ ᱠᱚᱨᱟᱣᱟ, ᱟᱞᱚᱯᱮ ᱠᱚᱨᱟᱣᱟ ᱯᱮ᱾ ᱟᱯᱮ ᱵᱷᱩᱵᱽᱱᱮᱥᱚᱨ, ᱫᱤᱞᱞᱤ ᱨᱮ ᱠᱚᱨᱟᱣ ᱯᱮ᱾ ᱮᱠᱟᱞ ᱱᱚᱣᱟ ᱢᱚᱭᱩᱨᱵᱷᱚᱸᱡᱽ ᱨᱮ ᱟᱡᱟᱜ ᱡᱟᱱᱟᱢ ᱢᱟᱹᱴᱤ ᱨᱮ ᱠᱚᱨᱟᱣ ᱠᱟᱛᱮ ᱯᱮ ᱚᱯᱚᱢᱟᱱ ᱟᱠᱟᱫᱮᱭᱟ ᱯᱮ᱾ ᱢᱮᱱᱫᱚ ᱡᱟᱱᱟᱢ ᱫᱤᱥᱚᱢ ᱨᱮ ᱥᱤᱫᱷᱟᱹ ᱠᱚ ᱚᱯᱚᱢᱟᱱ ᱠᱮᱫᱮᱭᱟ᱾ ᱥᱤᱫᱷᱟᱹ ᱠᱚ ᱚᱯᱚᱢᱟᱱ ᱟᱠᱟᱫᱮᱭᱟ᱾ ᱟᱨ ᱱᱚᱝᱠᱟ ᱫᱩᱠ ᱵᱩᱡᱷᱟᱹᱜ ᱠᱟᱱᱟ, ᱤᱧ ᱨᱟᱜ ᱥᱟᱱᱟᱧ ᱠᱟᱱᱟ, ᱤᱧ ᱨᱟᱜ ᱢᱟ ᱵᱟᱹᱧ ᱫᱟᱲᱮᱭᱟᱜ ᱠᱟᱱᱟ, ᱠᱤ ᱨᱟᱜ ᱥᱟᱱᱟᱧ ᱠᱟᱱᱟ ᱡᱮ ᱱᱚᱝᱠᱟ ᱧᱮᱞ ᱯᱮ ᱜᱚᱴᱟ ᱟᱵᱚᱣᱟᱜ ᱫᱚ ᱵᱷᱟᱜᱽᱣᱟ ᱰᱮᱸᱜᱟ ᱞᱮᱠᱟ ᱠᱚ ᱫᱚᱦᱚ ᱠᱟᱜ ᱠᱟᱱᱟ᱾ ᱱᱚᱣᱟ ᱫᱚ ᱟᱵᱚᱭᱤᱡ ᱜᱩᱨᱩ ᱜᱚᱢᱠᱮ ᱫᱚ ᱞᱤᱞ ᱛᱮ ᱫᱚᱦᱚᱭ ᱛᱟᱦᱮᱸᱫ, ᱟᱪᱪᱷᱟ, ᱪᱤᱨ ᱦᱚᱸ ᱞᱤᱞ ᱛᱮ ᱫᱚᱦᱚᱭ ᱛᱟᱦᱮᱸᱫ᱾ ᱵᱷᱟᱜᱽᱣᱟ ᱰᱮᱸᱜᱟ ᱞᱮᱠᱟ ᱧᱮᱞ ᱯᱮ ᱜᱚᱴᱟ ᱟᱨᱟᱜ ᱠᱚ ᱞᱟᱜᱟᱣ ᱠᱟᱜ᱾ ᱱᱚᱣᱟ ᱪᱮᱫ? ᱱᱚᱣᱟ ᱫᱚ ᱢᱤᱫᱴᱤᱡ ᱚᱯᱚᱢᱟᱱ, ᱱᱚᱣᱟ ᱫᱚ ᱢᱤᱫᱴᱤᱡ ᱵᱤᱡᱮᱯᱤ ᱫᱚᱞᱟᱞ ᱠᱚ ᱞᱟᱜᱟᱣ ᱠᱟᱜ᱾ ᱱᱚᱣᱟ ᱫᱚ ᱱᱚᱝᱠᱟ ᱟᱵᱚ ᱠᱚ ᱤᱭᱟᱹ ᱡᱟᱦᱟᱸ ᱡᱮ ᱛᱮᱦᱮᱧ ᱟᱨᱮᱥᱮᱥ ᱦᱚᱲ ᱱᱚᱝᱠᱟ ᱠᱚ ᱜᱩᱞᱟᱢ ᱠᱚ ᱵᱮᱱᱟᱣ ᱛᱮᱦᱮᱧ ᱟᱹᱫᱤᱵᱟᱹᱥᱤ ᱞᱟᱠᱷ ᱞᱟᱠᱷ ᱦᱚᱲ ᱠᱚ ᱡᱟᱨᱣᱟ ᱠᱟᱜ ᱵᱚᱱᱟ᱾ ᱮᱠᱮᱱ ᱜᱩᱞᱟᱢ, ᱛᱮᱦᱮᱧ ᱵᱤᱡᱮᱯᱤ ᱦᱚᱲ ᱱᱚᱰᱮ ᱜᱩᱞᱟᱢ ᱠᱚ ᱫᱚᱦᱚ ᱠᱟᱜ ᱵᱚᱱᱟ ᱟᱵᱚ᱾ ᱟᱨ ᱡᱟᱦᱟᱸ ᱞᱮᱠᱟ ᱜᱚᱢᱠᱮ ᱱᱚᱰᱮ ᱵᱚᱱ ᱧᱮᱞᱮᱫ ᱛᱟᱦᱮᱸᱫ, ᱟᱭᱢᱟ ᱦᱚᱲᱟᱜ ᱨᱤᱭᱮᱠᱥᱚᱱ ᱡᱟᱦᱟᱸ ᱞᱮᱠᱟ ᱛᱮᱦᱮᱧ ᱟᱭᱳ ᱦᱚᱲ ᱠᱚ ᱫᱟᱜ ᱡᱟᱹᱯᱩᱫ ᱨᱮ ᱚᱠᱚᱭ ᱪᱤᱭᱟᱹᱨ ᱟᱹᱛᱤᱨ ᱠᱟᱛᱮ ᱠᱚ ᱫᱟᱹᱲ ᱟᱠᱟᱫ, ᱚᱠᱚᱭ ᱜᱤᱫᱽᱨᱟᱹ ᱠᱚ ᱫᱟᱹᱲ ᱵᱟᱹᱜᱤ ᱦᱚᱴᱚ ᱟᱠᱟᱫ ᱠᱚᱣᱟ, ᱚᱠᱟ ᱨᱮᱫᱚ ᱡᱟᱦᱟᱸ ᱞᱮᱠᱟ ᱴᱮᱱᱴ, ᱡᱟᱦᱟᱸ ᱞᱮᱠᱟ ᱥᱴᱚᱞ ᱠᱚ ᱞᱟᱜᱟᱣ ᱞᱮᱱᱟ, ᱥᱴᱚᱞ ᱠᱚ ᱠᱚᱸᱰᱮᱞ ᱟᱠᱟᱱᱟ, ᱚᱸᱰᱮ ᱟᱭᱢᱟ ᱡᱤᱱᱤᱥ ᱦᱚᱸ ᱱᱚᱥᱴᱚ ᱟᱠᱟᱱᱟ᱾ ᱪᱮᱫ ᱵᱤᱱ ᱢᱮᱱᱟ ᱱᱚᱣᱟ ᱠᱚ ᱞᱟᱹᱜᱤᱫ? ᱜᱚᱢᱠᱮ, ᱡᱚᱛᱚ ᱠᱚ ᱫᱩᱠ ᱵᱩᱡᱷᱟᱹᱜ ᱠᱟᱱᱟ, ᱱᱚᱝᱠᱟ ᱯᱨᱳᱜᱨᱟᱢ ᱫᱩᱱᱤᱭᱟᱹ ᱨᱮ ᱟᱞᱚ ᱦᱩᱭᱩᱜ ᱢᱟ, ᱟᱞᱚ ᱦᱩᱭᱩᱜ ᱛᱟᱢᱟ, ᱤᱧ ᱫᱚ ᱵᱟᱹᱧ ᱦᱩᱭ ᱦᱚᱪᱚᱣᱟᱜᱼᱟ, ᱢᱚᱭᱩᱨᱵᱷᱚᱸᱡᱽ ᱫᱚ ᱵᱟᱹᱧ ᱦᱩᱭ ᱦᱚᱪᱚᱣᱟᱜ ᱠᱟᱱᱟ᱾ ᱛᱮᱦᱮᱧ ᱡᱮ ᱱᱩᱠᱩ ᱠᱚ ᱠᱚᱨᱟᱣ ᱠᱟᱜ, ᱛᱮᱦᱮᱧ ᱟᱭᱳ ᱠᱚ ᱢᱟᱹᱭ ᱠᱚ ᱫᱟᱹᱲ ᱟᱠᱚ, ᱱᱚᱣᱟ ᱡᱟᱦᱟᱸ ᱞᱮᱠᱟ ᱠᱚᱨᱟᱣ ᱠᱟᱜ ᱠᱚ, ᱵᱷᱟᱜᱽᱭᱚ ᱵᱮᱥᱟ ᱜᱩᱨᱩ ᱜᱚᱢᱠᱮ ᱵᱮᱥᱟ ᱢᱮᱱᱛᱮ ᱛᱮᱦᱮᱧ ᱨᱟᱹᱯᱩᱫ ᱟᱠᱟᱱ ᱨᱮᱦᱚᱸ ᱵᱟᱠᱚ ᱧᱩᱨ ᱠᱟᱫᱟ, ᱵᱟᱠᱚ ᱜᱚᱡ ᱟᱠᱟᱱᱟ ᱠᱚ᱾ ᱱᱚᱝᱠᱟᱱ ᱚᱵᱚᱥᱛᱷᱟ ᱦᱩᱭᱩᱜ ᱠᱟᱱᱟ, ᱵᱤᱡᱮᱯᱤ ᱥᱚᱨᱠᱟᱨ ᱱᱚᱝᱠᱟ ᱵᱮᱱᱟᱣᱟᱭ? ᱛᱮᱦᱮᱧ ᱡᱮ ᱱᱩᱠᱩ ᱜᱤᱫᱽᱨᱟᱹ ᱠᱚ ᱨᱟᱜ ᱨᱟᱜ ᱠᱚ ᱛᱟᱦᱮᱸ ᱠᱟᱱᱟ ᱠᱚ, ᱚᱠᱟ ᱠᱚ ᱫᱟᱹᱲ ᱟᱠᱚ? ᱞᱟᱠᱷ ᱞᱟᱠᱷ ᱦᱚᱲ ᱢᱮᱱᱟᱜ ᱠᱚᱣᱟ, ᱵᱟᱠᱚ ᱫᱟᱹᱲ ᱫᱟᱲᱮᱭᱟᱫᱟ, ᱚᱠᱚᱭ ᱠᱚ ᱜᱩᱲᱫᱟᱹᱣ ᱮᱱᱟ ᱠᱚ, ᱵᱷᱤᱸᱫᱟᱹᱲ ᱮᱱᱟ ᱠᱚ, ᱞᱟᱥᱴ ᱨᱮ ᱪᱮᱫ ᱦᱚᱸ ᱵᱟᱭ ᱛᱟᱦᱮᱸ ᱠᱟᱱᱟ, ᱩᱯᱟᱹᱭ ᱵᱟᱝ ᱛᱟᱦᱮᱸ ᱠᱟᱱᱟ, ᱜᱩᱡᱩᱜ ᱟᱞᱮ ᱯᱚᱪᱚᱢ, ᱱᱚᱣᱟ ᱪᱮᱭᱟᱨ ᱫᱤᱯᱤᱞ ᱤᱫᱤ ᱠᱚ, ᱪᱮᱭᱟᱨ ᱫᱤᱯᱤᱞ ᱤᱫᱤ ᱥᱚᱢᱚᱭ ᱨᱮᱦᱚᱸ ᱠᱤᱪᱷᱩ ᱜᱟᱱ ᱵᱤᱡᱮᱯᱤ ᱨᱮᱱ ᱫᱚᱞᱟᱞ ᱠᱚ ᱛᱟᱦᱮᱸ ᱠᱟᱱᱟ ᱠᱚ, ᱨᱮᱡ ᱨᱩᱣᱟᱹᱲ ᱟᱠᱟᱫ ᱠᱚᱣᱟ ᱠᱚ᱾ ᱫᱩᱠ ᱵᱩᱡᱷᱟᱹᱜ ᱠᱟᱱᱟ᱾ ᱟᱨ ᱡᱟᱦᱟᱸ ᱪᱮ ᱱᱚᱣᱟ ᱥᱴᱚᱞ ᱠᱟᱛᱷᱟ ᱢᱮᱱ ᱠᱮᱫᱟ ᱵᱤᱱ, ᱟᱹᱰᱤ ᱵᱮᱥ ᱠᱩᱠᱞᱤ ᱵᱤᱱ ᱫᱚᱦᱚ ᱠᱟᱜᱼᱟ᱾ ᱱᱚᱣᱟ ᱥᱴᱚᱞ ᱨᱮ ᱛᱮᱦᱮᱧ ᱵᱟᱢᱵᱩ ᱠᱨᱟᱯᱴ ᱵᱮᱥ ᱵᱮᱥ ᱫᱟᱢ ᱫᱟᱢ ᱡᱤᱱᱤᱥ ᱛᱟᱦᱮᱸ ᱠᱟᱱᱟ᱾ ᱚᱸᱰᱮ ᱯᱟᱠᱷᱟ ᱢᱤᱫᱴᱮᱱ ᱦᱚᱲᱟᱜ ᱛᱟᱦᱮᱸ ᱠᱟᱱᱟ, ᱚᱠᱟ 50,000, 60,000 ᱨᱮᱭᱟᱜ ᱥᱟᱢᱟᱱ ᱢᱮᱱᱟᱜᱼᱟ, ᱱᱤᱛᱚᱜ ᱦᱚᱸ ᱢᱮᱱᱟᱜ ᱜᱮᱭᱟ᱾ ᱛᱮᱦᱮᱧ ᱨᱟᱹᱯᱩᱫ ᱟᱠᱟᱱᱟ᱾ ᱱᱚᱣᱟ ᱞᱟᱹᱜᱤᱫ ᱚᱠᱚᱭ ᱯᱨᱚᱥᱟᱥᱚᱱ ᱠᱩᱞᱤ ᱠᱩᱠᱞᱤ ᱜᱮ ᱵᱟᱹᱪᱩᱜ ᱠᱚᱣᱟ᱾ ᱟᱨ ᱛᱚᱵᱮ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱟᱯᱰᱮᱴ ᱵᱚᱱ ᱦᱟᱛᱟᱣᱮᱫ ᱛᱟᱦᱮᱸᱫ, ᱱᱚᱣᱟ ᱡᱟᱭᱜᱟ ᱨᱮ ᱡᱟᱦᱟᱸᱭ ᱴᱨᱟᱥᱴ ᱚᱨᱜᱟᱱᱟᱭᱤᱡ ᱠᱟᱱᱟ, ᱴᱨᱟᱥᱴ ᱨᱮᱱ ᱢᱮᱢᱵᱟᱨ ᱵᱟᱵᱤᱱ ᱧᱟᱢ ᱠᱚᱣᱟ᱾ ᱛᱮᱦᱮᱧ ᱜᱚᱵᱷᱢᱮᱱᱴ ᱨᱮ ᱯᱨᱚᱥᱟᱥᱚᱱᱤᱠ ᱡᱟᱦᱟᱸ ᱵᱤᱵᱷᱟᱜᱽ ᱨᱮ ᱡᱟᱦᱟᱸᱭ ᱫᱟᱭᱤᱛᱛᱚ ᱠᱚ ᱦᱟᱛᱟᱣ ᱠᱟᱱᱟ, ᱱᱩᱠᱩ ᱵᱟᱵᱤᱱ ᱧᱟᱢ ᱠᱚᱣᱟ᱾ ᱯᱟᱹᱪᱷᱞᱟᱹ ᱨᱮ ᱠᱚᱞᱮᱠᱴᱚᱨ ᱵᱚᱱ ᱧᱮᱞ ᱠᱟᱫᱟ, ᱥᱚᱵ ᱠᱚᱞᱮᱠᱴᱚᱨ ᱩᱱᱤ ᱦᱚᱸᱭ ᱵᱟᱹᱪᱩᱜ ᱟᱠᱟᱫ ᱛᱮ ᱪᱩᱢᱟᱹ ᱨᱟᱣ ᱮᱱᱟ ᱠᱚ᱾ ᱱᱚᱜᱼᱚ ᱱᱚᱣᱟ ᱜᱮᱛᱚ ᱜᱚᱢᱠᱮ ᱟᱹᱫᱤᱵᱟᱹᱥᱤ ᱞᱚᱵ ᱨᱮᱭᱟᱜ ᱢᱟ, ᱱᱚᱣᱟ ᱜᱮᱛᱚ ᱟᱹᱫᱤᱵᱟᱹᱥᱤ ᱞᱚᱵ ᱨᱮᱭᱟᱜ᱾ ᱟᱹᱫᱤᱵᱟᱹᱥᱤ ᱛᱩᱢᱠᱩ ᱫᱮᱠᱷᱮ ᱫᱮᱞᱩ ᱠᱚ ᱢᱮᱱᱮᱜᱼᱟ, ᱛᱩᱢᱮ ᱵᱚᱠᱟ ᱜᱮ ᱫᱮᱠᱷᱮ ᱫᱮᱞᱩ᱾ ᱛᱮᱦᱮᱧ ᱩᱱᱟᱹᱜ ᱵᱤᱯᱚᱨᱡᱚᱭ ᱚᱵᱚᱥᱛᱷᱟ ᱦᱩᱭ ᱟᱠᱟᱱᱟ, ᱚᱠᱚᱭᱟᱜ ᱯᱨᱚᱥᱟᱥᱚᱱᱟᱜ ᱫᱮᱠᱷᱟ ᱵᱟᱹᱪᱩᱜ ᱟᱹᱱᱤᱡ, ᱴᱨᱟᱥᱴ ᱵᱟᱞᱟ ᱫᱮᱠᱷᱟ ᱵᱟᱹᱪᱩᱜ ᱟᱹᱱᱤᱡ, ᱪᱮ ᱟᱥᱮᱠᱟ ᱫᱮᱠᱷᱟ ᱵᱟᱹᱪᱩᱜ, ᱟᱥᱮᱠᱟ ᱢᱮ ᱡᱚᱛᱚ ᱠᱚ ᱵᱟᱲᱟᱭ ᱜᱮᱭᱟ ᱵᱚᱱ ᱪᱮ ᱟᱠᱚ ᱢᱤᱫᱴᱷᱮᱱ ᱠᱚᱨᱟᱣ ᱟᱠᱚ, ᱡᱚᱛᱚ 40ᱴᱤ ᱥᱚᱝᱜᱚᱴᱷᱚᱱ ᱢᱤᱫᱴᱷᱮᱱ ᱠᱟᱛᱮ ᱠᱚᱨᱟᱣ ᱟᱠᱚ, ᱴᱨᱟᱥᱴ ᱢᱮᱥᱟ ᱛᱮ ᱠᱚᱨᱟᱣ ᱟᱠᱚ᱾ ᱤᱱᱠᱟᱹ ᱢᱤᱫᱴᱤᱡ ᱴᱨᱟᱥᱴ ᱫᱩ ᱯᱟᱸᱪ ᱢᱤᱫᱴᱤᱡ ᱴᱨᱟᱥᱴ ᱢᱮᱱᱟᱜ ᱠᱚᱣᱟ ᱛᱮᱦᱮᱧ᱾ ᱛᱮᱦᱮᱧ ᱚᱠᱚᱭ ᱵᱟᱡᱟᱣ ᱟᱠᱟᱱᱟᱭ, ᱚᱠᱚᱭ ᱩᱱᱟᱹᱜ ᱥᱟᱺᱜᱤᱧ ᱠᱷᱚᱱ ᱦᱮᱡ ᱟᱠᱟᱱᱟᱭ, ᱚᱠᱚᱭ ᱜᱩᱲᱫᱟᱹᱣ ᱟᱠᱟᱱᱟᱭ, ᱨᱩᱣᱟᱹᱜ ᱠᱟᱱᱟᱭ, ᱨᱟᱵᱟᱝ ᱠᱟᱱᱟᱭ, ᱚᱠᱚᱭ ᱧᱮᱞ ᱠᱚ ᱵᱟᱝᱟ᱾ ᱟᱨ ᱥᱟᱶᱛᱮ ᱢᱮᱰᱤᱠᱮᱞ ᱢᱟ ᱪᱤᱞᱤ ᱦᱚᱸ ᱵᱟᱹᱪᱩᱜ ᱠᱚᱣᱟ᱾ ᱵᱤᱡᱮᱯᱤ ᱯᱷᱮᱞ, ᱵᱤᱡᱮᱯᱤ ᱯᱷᱮᱞ, ᱟᱨᱮᱥᱮᱥ ᱯᱷᱮᱞ ᱵᱷᱟᱭ᱾ ᱮᱠ ᱫᱷᱚᱱᱫᱟ ᱞᱳᱠᱮᱥᱚᱱ ᱵᱷᱟᱭ, ᱴᱷᱤᱠ ᱵᱷᱟᱭ, ᱫᱷᱚᱱᱫᱟ ᱠᱚ ᱞᱟᱜᱟᱣ ᱠᱮᱜᱼᱟ ᱱᱚᱰᱮ᱾ ᱡᱟᱛᱨᱟ ᱮ ᱠᱚ ᱱᱚᱰᱮ ᱫᱚ ᱡᱟᱛᱨᱟ ᱦᱚᱪᱚᱭᱮᱫ ᱵᱚᱱᱟ ᱠᱚ ᱟᱵᱚ᱾ ᱨᱮᱸᱜᱮᱡ ᱛᱮᱞᱮ ᱟᱹᱜᱩ ᱠᱟᱜ ᱛᱚ ᱦᱚᱲ ᱠᱚ ᱨᱟᱨᱟᱜ ᱠᱟᱱᱟ ᱠᱚ ᱚᱸᱰᱮ᱾ ᱫᱟᱠᱟ ᱨᱮ ᱴᱷᱤᱠᱟᱹᱱ ᱵᱟᱹᱱᱩᱜ ᱛᱟᱠᱚ᱾ ᱢᱮᱱᱠᱷᱟᱱ ᱱᱚᱰᱮ ᱡᱟᱦᱟᱸ ᱫᱟᱠᱟ ᱞᱟᱹᱜᱤᱫ ᱟᱭᱳᱡᱚᱱ ᱞᱮᱱᱟ, ᱡᱟᱦᱟᱸ ᱡᱚᱢ ᱨᱮᱱᱟᱜ ᱩᱱᱟᱹᱜ ᱜᱟᱱ ᱟᱭᱳᱡᱚᱱ ᱞᱮᱱᱟ, ᱮᱱᱠᱷᱟᱱ ᱱᱩᱠᱩ ᱦᱚᱲ ᱠᱚ ᱪᱮᱫ ᱞᱮᱠᱟ ᱱᱤᱛᱚᱜ ᱢᱮᱱᱟᱜ ᱠᱚᱣᱟ, ᱪᱮᱫ ᱞᱮᱠᱟ ᱥᱛᱷᱤᱛᱤ ᱵᱟᱵᱚᱱ ᱧᱮᱞᱮᱫ ᱛᱟᱦᱮᱸᱫ, ᱡᱟᱦᱟᱸ ᱞᱮᱠᱟ ᱡᱚᱢᱟᱜ ᱠᱚ ᱚᱴᱟᱝ ᱟᱠᱟᱱᱟ, ᱮᱱᱠᱷᱟᱱ ᱱᱩᱠᱩ ᱦᱚᱲ ᱠᱚ ᱪᱮᱫ ᱞᱮᱠᱟ ᱠᱚ ᱵᱤᱫᱟᱹᱭ ᱠᱚ, ᱱᱚᱰᱮ ᱢᱟ ᱴᱨᱚᱥ ᱨᱮᱱᱟᱜ ᱫᱮᱠᱷᱟ ᱢᱟ ᱵᱟᱭ ᱧᱮᱞᱚᱜᱚᱜ ᱠᱟᱱᱟ᱾ ᱴᱨᱚᱥ ᱦᱚᱸ ᱵᱟᱝᱟ, ᱜᱟᱶᱛᱟ ᱪᱮᱫ ᱞᱮᱠᱟ ᱟᱹᱵᱤᱱ ᱪᱮᱫ ᱵᱤᱱ ᱢᱮᱱᱟ, ᱫᱟᱠᱟ ᱢᱟ ᱱᱩᱱᱟᱹᱜ ᱞᱟᱹᱜᱤᱫ ᱛᱮ ᱞᱟᱡ ᱢᱟ ᱵᱟᱝ ᱵᱚᱱ ᱵᱟᱹᱜᱤ ᱦᱚᱴᱚ ᱫᱟᱲᱮᱭᱟᱜᱼᱟ, ᱮᱱᱠᱷᱟᱱ ᱪᱮᱫ ᱵᱤᱱ ᱢᱮᱱᱟ, ᱱᱩᱠᱩ ᱪᱮᱫ ᱞᱮᱠᱟ ᱢᱮᱱᱟᱜ ᱠᱚᱣᱟ? ᱜᱚᱝᱠᱮ, ᱚᱱᱟ ᱫᱟᱠᱟ ᱡᱩᱫᱤ ᱢᱤᱫᱴᱤᱡ ᱵᱩᱨᱩ ᱨᱮ ᱥᱩᱠᱨᱤ ᱵᱤᱱ ᱮᱢᱟᱭᱟ, ᱥᱩᱠᱨᱤ ᱦᱚᱸ ᱵᱟᱭ ᱡᱚᱢᱟ ᱫᱟᱠᱟ᱾ ᱪᱮᱠᱟᱛᱮ? ᱦᱚᱭ ᱫᱟᱜ ᱟᱠᱟᱭ, ᱰᱟᱹᱰᱤ ᱟᱠᱟᱭ, ᱩᱱᱟᱹᱜ ᱦᱚᱭ ᱟᱠᱟᱭ, ᱚᱱᱟ ᱵᱟᱠᱚ ᱛᱚᱯᱟ ᱞᱮᱫᱼᱟ ᱠᱚ᱾ ᱚᱱᱟ ᱚᱠᱚᱭ ᱡᱚᱢᱟᱭ? ᱮᱱᱛᱮ ᱨᱮᱦᱚᱸ ᱨᱮᱸᱜᱮᱡ ᱡᱟᱞᱟ ᱢᱟ ᱡᱚᱢ ᱯᱟᱲᱟᱜ ᱜᱮᱭᱟ, ᱚᱱᱟ ᱫᱚ ᱡᱚᱢ ᱫᱚ ᱵᱟᱹᱵᱤᱱ ᱫᱩᱥᱟᱹᱣ ᱜᱮᱭᱟ, ᱞᱮᱠᱤᱱ ᱟᱠᱚ ᱡᱩᱫᱤ ᱵᱮᱥ ᱥᱩᱵᱤᱫᱷᱟ ᱠᱚ ᱠᱚᱨᱟᱣ, ᱧᱮᱞ ᱵᱤᱱ ᱚᱸᱰᱮ ᱩᱱᱟᱹᱜ ᱨᱟᱹᱯᱩᱫ ᱪᱟᱵᱟ ᱟᱠᱟᱱᱟ, ᱚᱱᱟ ᱨᱟᱹᱯᱩᱫ ᱠᱟᱛᱮ ᱫᱟᱜ ᱡᱚᱨᱚ ᱟᱠᱟᱱᱟ, ᱚᱱᱟ ᱠᱤ ᱢᱤᱫ ᱢᱟᱹᱱᱢᱤ ᱡᱚᱢᱟᱭ ᱫᱟᱠᱟ? ᱮᱱᱠᱷᱟᱱ ᱩᱱᱟᱹᱜ ᱫᱚ ᱵᱟᱵᱚᱱ ᱢᱮᱱᱟ, ᱮᱱᱛᱮ ᱨᱮᱦᱚᱸ ᱞᱟᱡ ᱯᱮᱨᱮᱡ ᱫᱚ ᱡᱚᱢ ᱮᱢᱟ ᱠᱚᱯᱮ᱾ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱵᱚᱱ ᱵᱟᱲᱟᱭ ᱜᱮᱭᱟ, ᱡᱟᱦᱟᱸ ᱛᱤᱱᱟᱹᱜ ᱪᱮᱭᱟᱨ ᱴᱮᱵᱩᱞ ᱠᱚ ᱢᱮᱱᱟᱜ ᱟᱠᱟᱫᱟ, ᱱᱚᱣᱟ ᱠᱚ ᱡᱚᱛᱚ ᱠᱚ ᱥᱟᱵ ᱥᱟᱢᱴᱟᱣ ᱠᱟᱛᱮ ᱡᱚᱛᱚ ᱠᱚ ᱤᱫᱤ ᱠᱟᱜᱼᱟ᱾ ᱱᱚᱰᱮ ᱱᱟ ᱡᱮᱭᱟᱜ ᱫᱮᱠᱷᱟ ᱧᱮᱞᱚᱜ ᱠᱟᱱᱟ, ᱱᱟ ᱱᱚᱰᱮ ᱟᱨ ᱟᱭᱢᱟ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱱᱩᱠᱩᱣᱟᱜ ᱫᱮᱠᱷᱟ ᱧᱮᱞᱚᱜ ᱠᱟᱱᱟ᱾ ᱱᱚᱰᱮ ᱛᱮᱦᱮᱧ ᱥᱮᱱᱴᱨᱟᱞ ᱯᱨᱳᱜᱨᱟᱢ ᱦᱩᱭᱩᱜ ᱠᱟᱱᱟ᱾ ᱚᱱᱟ ᱥᱮᱱᱴᱨᱟᱞ ᱨᱮᱭᱟᱜ ᱠᱟᱱ ᱛᱟᱦᱮᱸᱫ, 72 ᱜᱷᱚᱱᱴᱟ ᱟᱭᱳᱡᱚᱱ ᱠᱚᱨᱟ ᱡᱤᱵᱚ᱾ 72 ᱜᱷᱚᱱᱴᱟ ᱨᱮ ᱟᱭᱳᱡᱚᱱ ᱛᱟᱦᱮᱸ ᱠᱟᱱᱟ, ᱮᱠᱮᱱ ᱛᱮᱦᱮᱧ 4 ᱜᱷᱚᱱᱴᱟ ᱨᱮ ᱞᱚ ᱮᱱᱟ ᱵᱷᱟᱹᱭ᱾ ᱮᱱᱠᱷᱟᱱ ᱳᱰᱤᱥᱟ ᱵᱟᱞᱟ ᱯᱩᱨᱟᱹ ᱵᱮ ᱢᱚᱭᱩᱨᱵᱷᱚᱸᱡᱽ ᱥᱮ ᱢᱟᱠᱚᱲ ᱞᱮᱠᱟ ᱠᱚ ᱢᱮᱱᱟᱜ ᱠᱚ ᱩᱱᱠᱩ ᱫᱚ᱾ ᱮᱱᱠᱷᱟᱱ ᱜᱟᱯᱟ ᱢᱩᱠᱷᱭᱚᱢᱚᱱᱛᱨᱤᱭᱟᱜ ᱵᱤᱥᱩᱭ ᱨᱮᱦᱚᱸ ᱯᱨᱳᱜᱨᱟᱢ ᱮ ᱫᱚᱦᱚ ᱟᱠᱟᱫᱼᱟ᱾ ᱟᱹᱞᱤᱧ ᱱᱚᱣᱟ ᱨᱮ ᱯᱳᱥᱴᱯᱳᱱ ᱞᱟᱹᱜᱤᱫ ᱟᱥᱟ ᱠᱟᱱᱟ᱾ ᱵᱤᱥᱩᱭ ᱨᱮ ᱟᱬᱜᱚ ᱠᱟᱛᱮ ᱫᱮᱠᱷᱟᱣ ᱢᱟ ᱜᱟᱯᱟ᱾ ᱵᱤᱥᱩᱭ ᱨᱮ ᱟᱬᱜᱚ ᱠᱟᱛᱮ ᱫᱮᱠᱷᱟᱣ ᱢᱟᱭ, ᱚᱠᱟ ᱞᱮᱠᱟ ᱢᱩᱠᱷᱭᱚᱢᱚᱱᱛᱨᱤ ᱟᱬᱜᱚ ᱠᱟᱱᱟᱭ᱾ ᱵᱤᱯᱚᱨᱡᱚᱭ ᱚᱵᱚᱥᱛᱷᱟ ᱨᱮ ᱡᱮ ᱟᱵᱚ 1500 ᱯᱚᱨᱤᱵᱟᱨ ᱠᱚ ᱜᱩᱡᱩᱜ ᱠᱟᱱ ᱛᱟᱦᱮᱸᱫ ᱨᱮᱸᱜᱮᱡ ᱛᱮ, ᱩᱱᱠᱩ ᱡᱚᱢ ᱵᱷᱚᱸᱡᱽ ᱠᱷᱮᱨᱣᱟᱲ ᱡᱩᱢᱤᱫ ᱠᱚ ᱢᱮᱥᱟ ᱠᱟᱛᱮ ᱠᱤᱪᱷᱩ ᱜᱟᱱ ᱜᱟᱶᱛᱟ ᱢᱮᱥᱟ ᱠᱟᱛᱮ ᱡᱚᱢ ᱠᱚ ᱮᱢᱟ ᱠᱚ ᱛᱟᱦᱮᱸᱫ᱾ ᱱᱤᱛᱚᱝ ᱫᱷᱟᱹᱨᱤᱡ ᱚᱠᱚᱭ ᱯᱚᱨᱤᱵᱟᱨ ᱯᱩᱭᱥᱟᱹ ᱵᱟᱠᱚ ᱧᱟᱢ ᱟᱠᱟᱫᱼᱟ᱾ ᱮᱱᱠᱷᱟᱱ ᱚᱠᱟ ᱞᱮᱠᱟ ᱞᱮ ᱟᱬᱜᱚ ᱦᱚᱪᱚᱭᱟ ᱜᱚᱝᱠᱮ ᱚᱸᱰᱮ ᱫᱚ ᱟᱞᱮ ᱫᱚ? ᱪᱮᱫ ᱪᱮᱠᱟᱛᱮ ᱨᱟᱹᱥᱠᱟᱹ ᱵᱩᱡᱷᱟᱹᱜᱼᱟ ᱚᱸᱰᱮ ᱫᱚ? ᱢᱮᱱᱠᱷᱟᱱ ᱯᱨᱚᱥᱟᱥᱚᱱᱤᱠ ᱥᱟᱯᱲᱟᱣ ᱫᱚ ᱢᱮᱱᱟᱜ ᱟᱠᱟᱫᱟ, ᱟᱭᱢᱟ ᱨᱚᱠᱚᱢ ᱴᱮᱱᱴ ᱵᱮᱱᱟᱜ ᱠᱟᱱᱟ, ᱯᱩᱨᱟᱹ ᱢᱚᱡᱽᱵᱩᱛ ᱠᱚ ᱵᱮᱱᱟᱣᱮᱫᱼᱟ, ᱡᱚᱢ ᱧᱩ ᱨᱮᱱᱟᱜ ᱟᱭᱢᱟ ᱠᱚ ᱡᱚᱜᱟᱲᱮᱫᱼᱟ, ᱥᱟᱨᱟ ᱜᱷᱟᱹᱲᱤᱡ ᱱᱚᱛᱮ ᱯᱤᱥᱤᱟᱨ ᱵᱷᱮᱱ ᱞᱮᱛᱟᱲᱮ ᱫᱟᱬᱟᱱ ᱠᱟᱱᱟ, ᱢᱮᱱᱫᱚ ᱥᱩᱨᱚᱠᱠᱷᱟ ᱞᱟᱹᱜᱤᱫ ᱛᱮ ᱢᱩᱠᱷᱭᱚᱢᱚᱱᱛᱨᱤ ᱟᱞᱚ ᱠᱚ ᱪᱤᱠᱟᱹ ᱫᱟᱲᱮᱭᱟᱜ ᱢᱟ ᱢᱮᱱᱛᱮ ᱟᱹᱫᱤᱵᱟᱹᱥᱤ ᱠᱚᱣᱟᱜ ᱪᱮᱫ ᱞᱮᱠᱟ ᱨᱤᱭᱮᱠᱥᱚᱱ ᱟᱨ ᱟᱹᱵᱤᱱᱟᱜ ᱪᱮᱫ ᱞᱮᱠᱟ ᱨᱤᱭᱮᱠᱥᱚᱱ ᱢᱮᱱᱟᱜᱼᱟ ᱱᱚᱣᱟ ᱪᱮᱛᱟᱱ? ᱟᱹᱫᱤᱵᱟᱹᱥᱤ ᱪᱮᱫ ᱠᱚ ᱪᱤᱠᱟᱹ ᱫᱟᱲᱮᱭᱟᱜᱼᱟ, ᱚᱱᱟ ᱫᱚ ᱦᱩᱞᱥᱟᱹᱭ ᱦᱚᱸᱯᱮ ᱵᱟᱲᱟᱭ ᱟᱠᱟᱫ ᱜᱮᱭᱟ, ᱜᱩᱸᱰᱩ ᱨᱮᱭᱟᱜ ᱠᱟᱛᱷᱟ ᱵᱟᱲᱟᱭ ᱟᱠᱟᱫ ᱯᱮ, ᱟᱯᱮ ᱜᱚᱴᱟ ᱨᱮᱭᱟᱜ ᱠᱟᱛᱷᱟ ᱯᱮ, ᱟᱹᱫᱤᱵᱟᱹᱥᱤ ᱪᱮᱫ ᱠᱚ ᱪᱤᱠᱟᱹ ᱫᱟᱲᱮᱭᱟᱜᱼᱟ ᱠᱚ? ᱪᱮᱫ ᱵᱟᱠᱚ ᱪᱤᱠᱟᱹ ᱫᱟᱲᱮᱭᱟᱜᱼᱟ ᱚᱱᱟ ᱠᱚ ᱢᱮᱛᱟ ᱞᱮᱯᱮ, ᱪᱮᱫ ᱠᱚ ᱪᱤᱠᱟᱹ ᱫᱟᱲᱮᱭᱟᱜᱼᱟ, ᱪᱮᱫ ᱵᱟᱞᱮ ᱪᱤᱠᱟᱹ ᱫᱟᱲᱮᱭᱟᱜᱼᱟ ᱞᱮ, ᱚᱱᱟ ᱫᱚ ᱥᱚᱢᱚᱭ ᱜᱮ ᱞᱟᱹᱭ ᱟᱯᱮᱭᱟᱭ᱾ ᱟᱭᱢᱟ ᱥᱟᱨᱦᱟᱣ, ᱡᱟᱦᱟᱸ ᱞᱮᱠᱟ ᱥᱤᱫᱷᱟᱹ ᱨᱚᱯᱚᱲ ᱠᱟᱱ ᱛᱟᱦᱮᱸ ᱵᱷᱚᱸᱡᱽ ᱠᱷᱮᱨᱣᱟᱲ ᱡᱩᱢᱤᱫ ᱨᱤᱱᱤᱡ ᱯᱟᱣᱨ ᱡᱟᱦᱟᱸᱭ ᱠᱟᱹᱨᱤ ᱦᱟᱸᱥᱫᱟ ᱜᱚᱢᱠᱮ ᱥᱤᱫᱷᱟᱹ᱾